ᱛᱮᱦᱮᱧ ᱟᱵᱚ ᱱᱚᱣᱟ ᱯᱩᱨᱩᱞᱤᱭᱟᱹ ᱱᱚᱣᱟ ᱥᱴᱮᱥᱚᱱ ᱨᱮ ᱟᱹᱰᱤ ᱥᱟᱸᱜᱮ ᱥᱟᱱᱛᱟᱲ ᱛᱮᱦᱮᱧ ᱨᱟᱸᱪᱤ ᱨᱟᱡᱽᱵᱷᱟᱥᱟ, ᱥᱟᱱᱛᱟᱲᱤ ᱨᱟᱡᱽᱵᱷᱟᱥᱟ ᱦᱩᱭ ᱞᱟᱹᱜᱤᱫ ᱛᱮ ᱨᱟᱸᱪᱤ ᱨᱮᱞᱤ ᱠᱚ ᱥᱮᱱᱚᱜ ᱠᱟᱱ ᱛᱟᱦᱮᱸᱱ᱾ ᱢᱮᱱᱠᱷᱟᱱ ᱛᱮᱦᱮᱧ ᱟᱹᱰᱤ ᱟᱸᱡᱷᱟᱴ, ᱟᱹᱰᱤ ᱫᱩᱠ ᱥᱟᱞᱟᱜ ᱵᱟᱲᱟᱭ ᱦᱚᱪᱚ ᱦᱩᱭᱩᱜ ᱠᱟᱱᱟ, ᱛᱮᱦᱮᱧ ᱢᱤᱫᱴᱟᱝ ᱟᱱᱟᱴ ᱥᱮ ᱮᱴᱠᱮᱴᱚᱬᱮ ᱠᱚ ᱯᱷᱮᱥ ᱦᱩᱭᱩᱜ ᱠᱟᱱ ᱛᱟᱠᱚᱣᱟ᱾ ᱟᱫᱚ ᱚᱱᱟᱜᱮ ᱟᱵᱚᱨᱮᱱ ᱡᱟᱦᱟᱸᱭ ᱡᱮᱞᱟ ᱠᱚᱨᱮᱱ ᱞᱤᱰᱟᱨ ᱠᱚ ᱢᱮᱱᱟᱜ ᱠᱚᱣᱟ ᱥᱮ ᱫᱤᱥᱚᱢ ᱯᱟᱠᱟᱲ ᱨᱮᱱ ᱥᱟᱱᱛᱟᱲ ᱥᱩᱥᱟᱹᱨᱤᱭᱟᱹ ᱠᱚ, ᱡᱟᱦᱟᱸᱭ ᱠᱚᱫᱚ ᱥᱟᱱᱛᱟᱲ ᱯᱟᱹᱨᱥᱤ ᱠᱚ ᱫᱩᱞᱟᱹᱲᱟᱜᱼᱟ, ᱚᱱᱠᱟᱱ ᱠᱚ ᱥᱟᱞᱟᱜ ᱢᱤᱫ ᱵᱟᱨ ᱠᱟᱛᱷᱟ ᱵᱚᱱ ᱨᱚᱯᱚᱲᱟ᱾ ᱜᱚᱢᱠᱮ, ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱨᱚᱵᱤᱱ ᱠᱩᱢᱟᱨ ᱢᱟᱱᱰᱤ, ᱟᱹᱫᱤᱵᱟᱹᱥᱤ ᱥᱮᱸᱜᱮᱞ ᱚᱵᱷᱤᱡᱟᱱ ᱯᱚᱥᱪᱤᱢ ᱢᱮᱫᱤᱱᱯᱩᱨ ᱡᱮᱞᱟ ᱯᱨᱮᱥᱤᱰᱮᱱᱴ᱾ ᱜᱚᱢᱠᱮ, ᱛᱮᱦᱮᱧ ᱟᱯᱮ ᱱᱚᱣᱟ ᱢᱮᱫᱤᱱᱯᱩᱨ, ᱱᱚᱣᱟ ᱯᱩᱨᱩᱞᱤᱭᱟᱹ ᱨᱮᱞ ᱥᱴᱮᱥᱚᱱ ᱨᱮᱯᱮ ᱦᱮᱡ ᱟᱠᱟᱱᱟ ᱟᱨ ᱟᱹᱰᱤ ᱥᱟᱸᱜᱮ ᱯᱮ ᱡᱟᱸᱜᱮ ᱟᱠᱟᱱᱟ, ᱢᱟᱱᱮ ᱢᱮᱱᱟᱜ ᱯᱮᱭᱟ, ᱪᱮᱫ ᱠᱟᱨᱚᱱ ᱫᱚ ᱪᱮᱫ ᱠᱟᱱᱟ? ᱟᱞᱮ ᱫᱚ ᱛᱮᱦᱮᱧ ᱱᱚᱸᱰᱮ ᱞᱮ ᱪᱟᱞᱟᱜ ᱠᱟᱱ ᱛᱟᱦᱮᱸᱫ, ᱢᱟᱱᱮ ᱡᱷᱟᱲᱠᱷᱚᱸᱰ ᱥᱴᱮᱴ ᱨᱮᱱᱟᱜ ᱢᱩᱨᱟᱵᱟᱫᱤ, ᱢᱟᱱᱮ ᱨᱟᱸᱪᱤ ᱛᱮ, ᱡᱟᱦᱟᱸ ᱨᱟᱸᱪᱤ ᱨᱮ, ᱡᱷᱟᱲᱠᱷᱚᱸᱰ ᱥᱴᱮᱴ ᱨᱟᱸᱪᱤ ᱢᱩᱨᱟᱵᱟᱫᱤ ᱢᱚᱭᱫᱟᱱ ᱨᱮ, ᱚᱸᱰᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱᱟᱜ ᱯᱟᱹᱨᱥᱤ ᱡᱤᱛᱠᱟᱹᱨᱤᱭᱟᱹ ᱨᱟᱥᱴᱨᱤᱭᱚ ᱟᱹᱫᱤᱵᱟᱹᱥᱤ ᱱᱮᱛᱟ ᱥᱟᱞᱠᱷᱟᱱ ᱢᱩᱨᱢᱩᱣᱟᱜ ᱟᱹᱭᱩᱨ ᱛᱮ ᱡᱟᱦᱟᱸ ᱥᱟᱱᱛᱟᱲᱤ ᱨᱟᱡᱽ ᱯᱟᱹᱨᱥᱤ ᱢᱚᱦᱟ ᱨᱮᱞᱤ, ᱳᱭᱛᱤᱦᱟᱥᱤᱠ ᱢᱤᱫᱴᱟᱝ ᱨᱮᱞᱤ ᱥᱟᱯᱲᱟᱣ ᱦᱩᱭ ᱞᱮᱱᱟ 30 ᱮᱯᱨᱤᱞ᱾ ᱚᱱᱟ ᱦᱚᱛᱮ ᱛᱮᱜᱮ ᱛᱮᱦᱮᱧ ᱟᱞᱮ 29 ᱛᱟᱹᱨᱤᱠᱷ ᱨᱮ ᱱᱚᱜᱼᱚᱭ ᱯᱩᱨᱩᱞᱤᱭᱟᱹ ᱚᱱᱟ ᱨᱮᱞ ᱥᱴᱮᱥᱚᱱ ᱨᱮᱞᱮ ᱯᱳᱸᱪᱷᱟᱣ ᱠᱟᱱᱟ, ᱟᱞᱮ ᱞᱮ ᱪᱟᱞᱟᱜᱼᱟ ᱢᱮᱱᱛᱮ᱾ ᱢᱮᱱᱠᱷᱟᱱ ᱟᱞᱮ ᱱᱚᱰᱮ ᱟᱬᱜᱚ ᱛᱟᱭᱚᱢ ᱟᱞᱮ ᱥᱮᱱᱴᱨᱟᱞ ᱠᱚᱢᱤᱴᱤ ᱥᱮ ᱟᱞᱮ ᱥᱴᱮᱴ ᱠᱚᱢᱤᱴᱤ ᱯᱟᱦᱴᱟ ᱠᱷᱚᱱᱟᱜ ᱠᱷᱚᱵᱚᱨ ᱦᱮᱡ ᱮᱱᱟ ᱡᱮ ᱡᱷᱟᱲᱠᱷᱚᱸᱰ ᱥᱚᱨᱠᱟᱨ, ᱦᱮᱢᱚᱱᱛᱚ ᱥᱚᱨᱠᱟᱨ, ᱡᱟᱦᱟᱸ ᱯᱟᱨᱢᱤᱥᱚᱱ ᱠᱚᱭ ᱦᱩᱭ ᱞᱮᱱᱟ ᱡᱮ 30 ᱛᱟᱹᱨᱤᱠᱷ ᱡᱟᱦᱟᱸ ᱡᱚᱱᱚᱥᱚᱵᱷᱟ ᱦᱩᱭᱩᱜ ᱛᱟᱞᱮᱭᱟ, ᱚᱱᱟ ᱞᱟᱹᱜᱤᱫ ᱛᱮ ᱩᱱᱤ ᱢᱟ ᱞᱟᱦᱟᱛᱮ ᱨᱤᱯᱞᱟᱭ ᱵᱟᱭ ᱮᱢ ᱠᱟᱫᱟ᱾ ᱛᱮᱦᱮᱧ 11ᱴᱟ ᱥᱚᱢᱚᱭ ᱥᱮ ᱪᱮᱫ ᱨᱤᱯᱞᱟᱭ ᱮᱢ ᱠᱟᱫᱟ, ᱟᱞᱮ 11:30ᱴᱟ ᱯᱚᱨᱮ ᱞᱮ ᱵᱩᱡᱽ ᱧᱟᱢ ᱠᱟᱫᱟ᱾ ᱟᱞᱮ ᱩᱱᱫᱚ ᱚᱞᱨᱮᱰᱤ ᱟᱞᱮ ᱯᱚᱥᱪᱤᱢ ᱢᱮᱫᱤᱱᱯᱩᱨ ᱠᱷᱚᱱ ᱱᱚᱰᱮ ᱯᱩᱨᱩᱞᱤᱭᱟᱹ ᱞᱮ ᱯᱳᱸᱪᱷᱟᱣ ᱠᱟᱱᱟ᱾ ᱛᱚᱵᱮ ᱠᱷᱟᱱ ᱚᱱᱟ ᱱᱤᱛᱚᱜ ᱟᱞᱮᱭᱟᱜ ᱱᱚᱜᱼᱚᱭ ᱡᱮ ᱢᱤᱫᱴᱟᱝ ᱢᱟᱱᱮ ᱪᱚᱠᱨᱟᱱᱛᱚ ᱠᱟᱛᱮ ᱵᱟᱧᱪᱟᱞ ᱠᱮᱫ ᱛᱟᱞᱮᱭᱟ ᱟᱞᱮᱭᱟᱜ ᱱᱚᱣᱟ ᱡᱚᱱᱚᱥᱚᱵᱷᱟ, ᱟᱞᱮ ᱚᱱᱟ ᱞᱟᱹᱜᱤᱫ ᱛᱮ ᱩᱱᱤ ᱫᱷᱤᱛᱠᱟᱨ ᱞᱮ ᱡᱟᱱᱟᱣ ᱠᱟᱱᱟ᱾ ᱱᱩᱭ ᱫᱚ ᱟᱹᱫᱤᱵᱟᱹᱥᱤ ᱵᱤᱨᱳᱫᱷᱤ ᱠᱟᱱᱟᱭ, ᱱᱩᱭ ᱢᱤᱫᱴᱟᱝ ᱵᱮᱭᱤᱢᱟᱱ ᱠᱟᱱᱟᱭ, ᱱᱩᱭ ᱫᱚ ᱟᱹᱫᱤᱵᱟᱹᱥᱤ ᱠᱚ ᱛᱤᱥ ᱨᱮᱦᱚᱸ ᱟᱵᱚ ᱱᱚᱣᱟ ᱫᱷᱟᱹᱨᱛᱤ ᱯᱩᱨᱤ ᱨᱮ ᱡᱮᱣᱮᱫ ᱮ ᱫᱚᱦᱚ ᱵᱚᱱᱟ ᱱᱚᱝᱠᱟ ᱫᱚ ᱵᱟᱭ ᱠᱟᱹᱢᱤᱭᱮᱫᱼᱟ᱾ ᱱᱤᱛ ᱠᱷᱚᱱ ᱜᱮ, ᱱᱚᱣᱟ ᱢᱩᱦᱩᱨᱛᱚ ᱠᱷᱚᱱ ᱜᱮ, ᱡᱟᱦᱟᱸ ᱢᱩᱦᱩᱨᱛᱚ ᱠᱷᱚᱱ ᱛᱮᱦᱮᱧ ᱟᱸᱡᱚᱢ ᱟᱠᱟᱱᱟ ᱡᱮ ᱱᱚᱣᱟ ᱟᱵᱚᱣᱟᱜ ᱥᱚᱵᱷᱟ ᱥᱚᱨᱠᱟᱨ ᱵᱟᱧᱪᱟᱞ ᱠᱮᱜᱼᱟ, ᱩᱱ ᱠᱷᱚᱱ ᱜᱮ ᱟᱣᱟᱡᱽ ᱨᱟᱠᱟᱵ ᱠᱟᱱᱟ, ᱩᱱᱤᱭᱟᱜ ᱠᱩᱥᱯᱩᱛᱚᱞ ᱫᱚᱦᱚᱱ ᱦᱩᱭᱩᱜᱼᱟ ᱯᱨᱚᱛᱛᱮᱠᱴᱤ ᱥᱴᱮᱴ ᱨᱮ, ᱯᱨᱚᱛᱛᱮᱠᱴᱤ ᱴᱚᱞᱟ ᱨᱮ, ᱟᱨ ᱱᱚᱣᱟ ᱢᱮᱥᱮᱡᱽ ᱵᱷᱮᱡᱟ ᱦᱩᱭᱩᱜᱼᱟ, ᱱᱩᱭ ᱫᱚ ᱥᱟᱱᱛᱟᱲᱤ ᱯᱟᱹᱨᱥᱤ ᱨᱟᱡᱽᱵᱷᱟᱥᱟ ᱛᱤᱥ ᱦᱚᱸ ᱵᱟᱝ ᱦᱩᱭ ᱦᱚᱪᱚᱣᱟᱜᱼᱟᱭ᱾ ᱟᱨ ᱟᱯᱮ ᱠᱚ ᱟᱯᱮᱭᱟᱜ ᱰᱤᱥᱴᱨᱤᱠᱴ ᱯᱟᱦᱴᱟ ᱥᱮᱫ ᱠᱷᱚᱱ ᱪᱮᱫ ᱞᱮᱠᱟᱱᱟᱜ ᱯᱚᱨᱤᱠᱚᱞᱯᱚᱱᱟ ᱯᱮ ᱦᱟᱛᱟᱣᱮᱜᱼᱟ? ᱦᱮᱸ, ᱟᱞᱮ ᱢᱟ ᱟᱞᱮ ᱯᱩᱨᱟᱹ ᱯᱚᱨᱤᱠᱚᱞᱯᱚᱱᱟ ᱱᱤᱛ ᱨᱮᱜᱮ ᱞᱮ ᱦᱟᱛᱟᱣ ᱠᱮᱫᱟ ᱥᱤᱫᱽᱫᱷᱟᱱᱛᱚ, ᱡᱮ ᱟᱞᱮ ᱫᱚ ᱱᱤᱛᱚᱜ ᱠᱷᱚᱱᱟᱜ ᱜᱮᱞᱮ ᱪᱟᱞᱟᱜ ᱠᱟᱱᱟ, ᱨᱩᱣᱟᱹᱲ ᱠᱟᱱᱟ, ᱛᱮᱦᱮᱧ ᱠᱷᱚᱱᱟᱜ ᱜᱮᱞᱮ ᱮᱦᱚᱵᱟ᱾ ᱛᱮᱦᱮᱧ ᱡᱟᱦᱟᱸ ᱠᱚᱨᱢᱚᱥᱩᱪᱤ ᱢᱤᱫᱴᱟᱝ ᱦᱟᱛᱟᱣ ᱠᱟᱫᱟ ᱥᱴᱮᱴ ᱠᱚᱢᱤᱴᱤ ᱥᱮ ᱠᱮᱱᱫᱨᱤᱭᱚ ᱠᱚᱢᱤᱴᱤ, ᱚᱱᱟ ᱫᱚ ᱠᱟᱱᱟ 7 ᱫᱤᱱ ᱫᱷᱚᱨᱮ ᱩᱱᱠᱩ ᱨᱮᱱ ᱢᱟᱱᱮ ᱡᱟᱦᱟᱸᱭ ᱱᱮᱛᱟ ᱱᱮᱛᱨᱤ ᱠᱚ, ᱟᱨᱚ ᱡᱮ ᱥᱩᱫᱷᱩ ᱦᱮᱢᱚᱱᱛᱚ ᱥᱚᱨᱮᱱ ᱥᱚᱨᱠᱟᱨ ᱫᱚ ᱵᱟᱝ, ᱩᱱᱠᱩ ᱚᱯᱷᱤᱥᱤᱭᱟᱞᱤ ᱵᱷᱟᱵᱽᱛᱮ ᱡᱟᱦᱟᱸᱭ ᱩᱱᱠᱩ ᱚᱯᱷᱤᱥᱟᱨ ᱠᱚ ᱥᱮ ᱚᱸᱰᱮᱱ ᱠᱚ ᱡᱟᱦᱟᱸ ᱯᱨᱚᱥᱟᱥᱚᱱ ᱱᱚᱣᱟ ᱵᱟᱧᱪᱟᱣ ᱨᱮᱭᱟᱜ ᱠᱚ ᱪᱮᱥᱴᱟ ᱠᱟᱫᱟ ᱥᱮ ᱱᱩᱠᱩ ᱠᱚ ᱵᱟᱧᱪᱟᱣ ᱠᱮᱫᱟ ᱠᱚ, ᱩᱱᱠᱩ ᱵᱤᱨᱩᱫᱽ ᱨᱮ ᱟᱞᱮ ᱫᱚ ᱱᱚᱣᱟ ᱠᱩᱪᱠᱩᱫᱩ ᱞᱮ ᱫᱟᱦᱚᱱᱟ᱾ ᱚᱱᱟ ᱵᱷᱟᱵᱽᱛᱮ ᱟᱞᱮᱭᱟᱜ ᱫᱷᱤᱠᱠᱟᱨ ᱢᱤᱪᱷᱤᱞ, ᱟᱞᱮ ᱡᱮ ᱩᱱᱠᱩ ᱛᱤᱱᱟᱹᱜ ᱵᱟᱹᱲᱤᱡ ᱠᱚ ᱠᱟᱹᱢᱤᱭᱮᱫᱟ, ᱚᱱᱟ ᱟᱛᱳ ᱟᱛᱳ, ᱴᱚᱞᱟ ᱴᱚᱞᱟ, ᱚᱲᱟᱜ ᱚᱲᱟᱜ, ᱯᱨᱚᱛᱤ ᱡᱚᱱᱟ ᱴᱷᱮᱱ ᱞᱮ ᱯᱳᱸᱣᱪᱷᱟᱣ ᱨᱮᱭᱟᱜ ᱟᱞᱮ ᱠᱚᱨᱢᱚᱥᱩᱪᱤ ᱞᱮ ᱦᱟᱛᱟᱣᱟ᱾ ᱟᱭᱢᱟ ᱥᱟᱨᱦᱟᱣ ᱜᱚᱢᱠᱮ, ᱟᱞᱮ ᱯᱟᱦᱴᱟ ᱥᱮᱫ ᱠᱷᱚᱱ᱾ ᱥᱟᱱᱛᱟᱞᱤ ᱨᱟᱡᱽ ᱵᱷᱟᱥᱟ ᱢᱚᱦᱟ ᱨᱮᱞᱤ, ᱡᱟᱦᱟᱸ ᱳᱭᱛᱤᱦᱟᱥᱤᱠ ᱢᱤᱫᱴᱟᱝ ᱨᱮᱞᱤ ᱵᱚᱱ ᱥᱟᱯᱲᱟᱣ ᱞᱮᱫᱼᱟ, ᱡᱟᱦᱟᱸ ᱫᱚ ᱟᱹᱫᱤᱵᱟᱹᱥᱤ ᱥᱟᱜᱟᱲ ᱚᱵᱷᱤᱡᱟᱱ, ᱟᱵᱚ ᱟᱹᱫᱤᱵᱟᱹᱥᱤ ᱨᱟᱥᱴᱨᱤᱭᱚ ᱱᱮᱛᱟ ᱥᱟᱞᱠᱷᱟᱱ ᱢᱩᱨᱢᱩ ᱠᱚᱣᱟᱜ ᱟᱹᱭᱩᱨ ᱛᱮ ᱡᱟᱦᱟᱸ ᱥᱟᱯᱲᱟᱣ ᱞᱮᱱᱟ, ᱚᱱᱟ ᱵᱚᱱ ᱪᱟᱞᱟᱜ ᱠᱟᱱ ᱛᱟᱦᱮᱸᱫ᱾ ᱱᱤᱛ ᱟᱵᱚ ᱱᱚᱣᱟ ᱯᱩᱨᱩᱞᱤᱭᱟᱹ ᱨᱮᱞ ᱥᱴᱮᱥᱚᱱ ᱵᱚᱱ ᱯᱳᱸᱣᱪᱷᱟᱣ ᱠᱟᱱᱟ᱾ ᱢᱮᱱᱠᱷᱟᱱ ᱟᱵᱚ ᱚᱸᱰᱮᱱᱤᱡ ᱡᱷᱟᱲᱠᱷᱚᱸᱰ ᱜᱚᱵᱷᱚᱨᱱᱢᱮᱱᱴ ᱡᱟᱦᱟᱸ ᱦᱮᱢᱚᱱᱛᱚ ᱥᱚᱨᱮᱱ ᱥᱚᱨᱠᱟᱨ, ᱩᱱᱤ ᱱᱚᱣᱟ ᱞᱟᱦᱟ ᱠᱷᱚᱱᱟᱜ ᱠᱷᱚᱵᱚᱨ ᱤᱱᱯᱷᱚᱨᱢᱮᱥᱚᱱ ᱮᱢᱟᱫᱮ ᱛᱟᱦᱮᱸᱫ ᱡᱮ ᱜᱟᱯᱟ ᱱᱚᱣᱟ ᱟᱵᱚᱣᱟᱜ ᱥᱚᱵᱷᱟ ᱦᱩᱭ ᱞᱮᱱᱟ᱾ ᱚᱱᱟ ᱥᱚᱵᱷᱟ ᱚᱞᱨᱮᱰᱤ ᱟᱵᱚ ᱯᱟᱨᱢᱤᱥᱚᱱ ᱵᱟᱭ ᱮᱢᱟᱵᱚᱱ ᱠᱟᱱᱟ, ᱚᱱᱟ ᱢᱟ ᱛᱮᱦᱮᱧ 11:30 ᱥᱚᱢᱚᱭ ᱟᱵᱚ ᱠᱷᱚᱵᱚᱨ ᱮᱢ ᱠᱟᱜ ᱵᱚᱱ᱾ ᱟᱫᱚ ᱡᱟᱨ ᱡᱚᱱᱱᱚ ᱡᱮᱦᱮᱛᱩ ᱟᱡ ᱠᱳᱵᱷᱤᱰ ᱛᱷᱮᱠᱮ ᱢᱤᱫᱴᱟᱝ ᱤᱭᱟᱹ ᱤᱫᱤ ᱠᱟᱛᱮ ᱚᱡᱩᱦᱟᱛ ᱩᱫᱩᱜ ᱠᱟᱛᱮ ᱟᱵᱚ ᱱᱚᱣᱟ ᱥᱚᱵᱷᱟᱭ ᱵᱚᱱᱫᱚ ᱠᱮᱫᱟ᱾ ᱟᱫᱚ ᱚᱱᱟ ᱛᱮᱦᱮᱧ ᱱᱚᱰᱮ ᱠᱷᱚᱱᱟᱜ ᱵᱟᱧᱪᱟᱣ ᱠᱮᱫᱟᱭ᱾ ᱟᱫᱚ ᱚᱱᱟ ᱵᱤᱨᱩᱫᱽ ᱨᱮ ᱟᱵᱚ ᱫᱚ ᱢᱤᱫᱴᱟᱝ ᱟᱱᱫᱳᱞᱚᱱ, ᱡᱟᱦᱟᱸ ᱜᱚᱵᱷᱚᱨᱱᱢᱮᱱᱴ ᱟᱵᱚ ᱥᱮᱱᱴᱨᱟᱞ ᱜᱚᱢᱠᱮ ᱟᱵᱚ ᱡᱟᱦᱟᱸ ᱥᱤᱫᱽᱫᱷᱟᱱᱛᱚ ᱦᱟᱛᱟᱣ ᱠᱮᱫᱟ, ᱛᱮᱦᱮᱧ ᱠᱷᱚᱱᱟᱜ ᱜᱮ ᱟᱵᱚ ᱡᱮ ᱡᱟᱨ ᱮᱞᱟᱠᱟ ᱨᱮ ᱪᱟᱞᱟᱣ ᱠᱟᱛᱮ ᱦᱮᱢᱚᱱᱛᱚ ᱥᱚᱨᱮᱱ ᱥᱚᱨᱠᱟᱨᱟᱜ ᱩᱥᱠᱩᱨ ᱵᱚᱱ ᱫᱟᱦᱚᱱ ᱛᱟᱭᱟ, ᱡᱟᱦᱟᱸ ᱫᱚ ᱟᱵᱚ ᱟᱹᱫᱤᱵᱟᱹᱥᱤ ᱵᱤᱨᱳᱫᱷᱤ ᱠᱟᱱᱟᱭ, ᱟᱹᱫᱤᱵᱟᱹᱥᱤ ᱯᱟᱹᱨᱥᱤ ᱵᱤᱨᱳᱫᱷᱤ ᱠᱟᱱᱟᱭ, ᱚᱱᱟ ᱞᱟᱹᱜᱤᱫ ᱛᱮ᱾ ᱟᱨ ᱚᱱᱟ ᱢᱮᱱ ᱠᱟᱛᱮ ᱜᱮ ᱛᱮᱦᱮᱧ ᱢᱚᱴᱟᱢᱩᱴᱤ ᱛᱮᱦᱮᱧ ᱠᱷᱚᱱᱟᱜ ᱢᱤᱫ ᱥᱚᱯᱛᱟᱦᱚ ᱫᱷᱚᱨᱮ ᱟᱵᱚ ᱱᱚᱣᱟ ᱠᱟᱨᱡᱚᱠᱨᱚᱢ ᱪᱟᱞᱟᱜ ᱛᱟᱵᱚᱱᱟ᱾ ᱡᱮ ᱡᱟᱨ ᱟᱯᱟᱱ ᱟᱹᱯᱤᱱ ᱟᱛᱳ ᱚᱲᱟᱜ ᱠᱚᱨᱮ ᱱᱚᱣᱟ ᱠᱟᱹᱢᱤ ᱦᱚᱨᱟ ᱥᱟᱯᱲᱟᱣ ᱛᱟᱵᱚᱱ ᱯᱮ᱾ ᱟᱨ ᱛᱮᱦᱮᱧ ᱫᱚ ᱱᱚᱰᱮ ᱠᱷᱚᱱᱟᱜ ᱜᱮ ᱚᱲᱟᱜ ᱫᱚᱵᱚᱱ ᱨᱩᱣᱟᱹᱲᱟ᱾ ᱟᱫᱚ ᱡᱟᱦᱟᱸᱭ ᱡᱟᱦᱟᱸ ᱠᱚᱨᱮ ᱟᱞᱚᱯᱮ ᱦᱟᱞᱮ ᱰᱟᱞᱮ ᱛᱟᱵᱚᱱᱟ᱾ ᱟᱨ ᱱᱚᱣᱟ ᱠᱟᱛᱷᱟ ᱜᱮ ᱱᱚᱣᱟ ᱟᱛᱳ ᱚᱲᱟᱜ ᱨᱮ ᱡᱚᱛᱚ ᱱᱚᱣᱟ ᱥᱟᱸᱫᱮᱥ ᱯᱳᱸᱣᱪᱷᱟᱣ ᱯᱮ ᱡᱮ ᱦᱮᱢᱚᱱᱛᱚ ᱥᱚᱨᱠᱟᱨ, ᱡᱟᱦᱟᱸ ᱡᱷᱟᱲᱠᱷᱚᱸᱰ ᱥᱚᱨᱠᱟᱨ, ᱟᱵᱚ ᱟᱹᱫᱤᱵᱟᱹᱥᱤᱭᱟᱜ ᱢᱟᱱᱮ ᱡᱟᱦᱟᱸ ᱨᱟᱡᱽ ᱯᱟᱹᱨᱥᱤ ᱨᱮᱱᱟᱜ ᱫᱟᱹᱵᱤ ᱟᱵᱚ ᱵᱚᱱ ᱨᱟᱠᱟᱵ ᱞᱮᱭᱟ᱾ ᱡᱷᱟᱲᱠᱷᱚᱸᱰ ᱫᱚ ᱟᱵᱚ ᱟᱹᱫᱤᱵᱟᱹᱥᱤᱭᱟᱜ ᱜᱟᱲ ᱠᱟᱱᱟ, ᱢᱮᱱᱠᱷᱟᱱ ᱡᱷᱟᱲᱠᱷᱚᱸᱰ ᱨᱮ ᱟᱵᱚ ᱟᱹᱫᱤᱵᱟᱹᱥᱤᱭᱟᱜ ᱯᱟᱹᱨᱥᱤ ᱜᱮ ᱢᱟᱱᱮ ᱨᱟᱡᱽ ᱯᱟᱹᱨᱥᱤ ᱢᱮᱱᱛᱮ ᱵᱟᱭ ᱞᱟᱹᱜᱩ ᱟᱠᱟᱱᱟ᱾ ᱚᱱᱟ ᱞᱟᱹᱜᱤᱫ ᱛᱮ ᱟᱵᱚᱣᱟᱜ ᱡᱟᱦᱟᱸ ᱟᱱᱫᱳᱞᱚᱱ, ᱚᱱᱟ ᱛᱮᱦᱮᱧ ᱵᱟᱧᱪᱟᱣ ᱨᱮᱭᱟᱜ ᱡᱟᱦᱟᱸ ᱤᱭᱟᱹ ᱠᱮᱜᱼᱟᱭ, ᱵᱟᱧᱪᱟᱣ ᱠᱮᱜᱼᱟᱭ, ᱱᱚᱣᱟ ᱞᱟᱹᱜᱤᱫ ᱛᱮ ᱟᱵᱚ ᱛᱤᱵᱨᱚ ᱯᱨᱚᱛᱤᱵᱟᱫ ᱵᱚᱱ ᱡᱟᱱᱟᱣᱮᱫᱟ᱾ ᱦᱮᱸ, ᱟᱨ ᱱᱚᱣᱟ ᱟᱛᱳ ᱟᱛᱳ ᱚᱲᱟᱜ ᱚᱲᱟᱜ ᱵᱚᱱ ᱨᱟᱠᱟᱵᱟ ᱟᱨ ᱜᱚᱴᱟ ᱫᱤᱥᱚᱢ ᱱᱚᱣᱟ ᱨᱮᱱᱟᱜ ᱯᱨᱚᱛᱤᱵᱟᱫ ᱵᱚᱱ ᱨᱟᱠᱟᱵᱟ ᱡᱮ ᱱᱚᱣᱟ ᱦᱮᱢᱚᱱᱛᱚ ᱥᱚᱨᱠᱟᱨ ᱥᱟᱱᱟᱢ ᱠᱚ ᱜᱟᱞᱚᱪ ᱟᱠᱷᱲᱟ ᱯᱟᱦᱴᱟ ᱥᱮᱫ ᱠᱷᱚᱱᱟᱜ ᱥᱟᱭ ᱥᱟᱭ ᱞᱟᱥᱟᱲᱦᱮᱫ ᱜᱩᱱ ᱢᱟᱱᱟᱣ ᱡᱚᱦᱟᱨ᱾ ᱛᱮᱦᱮᱧ ᱵᱚᱱ ᱧᱮᱞᱮᱫᱼᱟ ᱱᱚᱜᱼᱚᱭ ᱡᱟᱦᱟᱸ ᱫᱚ ᱦᱚᱞᱟ 29/4/ 22 ᱦᱤᱞᱳᱜ ᱥᱟᱱᱟᱢ ᱠᱚ ᱟᱹᱰᱤᱜᱟᱱ ᱦᱚᱲ ᱵᱚᱥ ᱠᱚᱛᱮ ᱟᱨ ᱴᱨᱮᱱ ᱠᱚᱛᱮ ᱠᱚ ᱦᱤᱡᱩᱜ ᱠᱟᱱ ᱛᱟᱦᱮᱸᱫ᱾ ᱟᱫᱚ ᱱᱩᱠᱩ ᱜᱚᱢᱠᱮ ᱠᱚᱣᱟᱜ ᱵᱚᱱ ᱟᱸᱡᱚᱢ ᱠᱮᱜᱼᱟ, ᱱᱩᱠᱩ ᱫᱚ ᱴᱨᱮᱱ ᱯᱩᱨᱩᱞᱤᱭᱟᱹ ᱥᱴᱮᱥᱚᱱ ᱨᱮ ᱢᱮᱱᱟᱜ ᱠᱚᱣᱟ᱾ ᱚᱱᱟ ᱞᱟᱹᱜᱤᱫ ᱛᱮ ᱟᱹᱰᱤ ᱫᱩᱠ ᱨᱮᱱᱟᱜ ᱠᱟᱛᱷᱟ ᱵᱩᱡᱷᱟᱹᱜ ᱠᱟᱱᱟ, ᱡᱟᱦᱟᱸ ᱫᱚ ᱦᱮᱢᱚᱱᱛ ᱥᱚᱨᱠᱟᱨ ᱱᱩᱱᱟᱹᱜ ᱢᱟᱨᱟᱝ ᱫᱷᱳᱠᱟ ᱟᱵᱚ ᱥᱟᱱᱛᱟᱲ ᱥᱚᱢᱟᱡᱽ ᱥᱮ ᱥᱟᱱᱛᱟᱲ ᱟᱹᱫᱤᱵᱟᱹᱥᱤ ᱠᱚ ᱥᱟᱞᱟᱜ ᱮ ᱠᱟᱹᱢᱤ ᱠᱮᱜᱼᱟ, ᱡᱮ ᱥᱟᱱᱛᱟᱲᱤ ᱨᱟᱡᱽ ᱯᱟᱹᱨᱥᱤ ᱵᱟᱭ ᱦᱩᱭ ᱦᱚᱪᱚᱣᱟᱜ ᱞᱮᱠᱟ ᱱᱚᱝᱠᱟᱱᱟᱜ ᱠᱟᱹᱢᱤ ᱦᱚᱨᱟ ᱟᱡ ᱥᱮᱫ ᱠᱷᱚᱱᱟᱜ ᱮ ᱩᱨᱟᱹᱞᱟᱫ ᱵᱚᱱᱟ᱾ ᱢᱮᱱᱠᱷᱟᱱ ᱱᱤᱛᱚᱜ ᱥᱟᱱᱟᱢ ᱠᱚ ᱵᱟᱲᱟᱭ ᱛᱟᱵᱚᱱ ᱯᱮ, ᱱᱚᱝᱠᱟᱱ ᱥᱚᱨᱠᱟᱨ ᱠᱚ ᱡᱩᱫᱤ ᱟᱵᱚ ᱥᱟᱢᱟᱝ ᱨᱮᱠᱚ ᱛᱟᱦᱮᱱᱟ, ᱥᱟᱱᱛᱟᱲ ᱥᱚᱢᱟᱡᱽ ᱨᱮᱱ ᱦᱚᱲ ᱥᱮ ᱥᱟᱱᱛᱟᱲ ᱥᱚᱢᱟᱡᱽ ᱨᱮᱱ ᱱᱮᱛᱟ ᱠᱚ ᱥᱟᱱᱛᱟᱲᱟᱜ ᱠᱚᱜᱮ ᱵᱟᱠᱚ ᱦᱩᱭ ᱦᱚᱪᱚᱣᱟᱜᱼᱟ, ᱛᱟᱦᱚᱞᱮ ᱠᱷᱟᱱ ᱛᱤᱱᱟᱹᱜ ᱢᱟᱨᱟᱝ ᱫᱩᱠᱷᱟᱹᱞᱤ ᱠᱟᱛᱷᱟ ᱠᱟᱱᱟ ᱱᱚᱣᱟ, ᱟᱵᱚ ᱥᱟᱱᱟᱢ ᱠᱚᱜᱮ ᱵᱟᱲᱟᱭ ᱛᱟᱵᱚᱱ ᱯᱮ᱾ ᱟᱨ ᱱᱚᱝᱠᱟᱱ ᱱᱮᱛᱟ ᱠᱚᱫᱚ ᱟᱵᱚ ᱥᱟᱦᱟᱭ ᱛᱮᱜᱮ ᱞᱟᱹᱠᱛᱤ ᱠᱟᱱᱟ, ᱟᱨ ᱵᱟᱝᱠᱷᱟᱱ ᱟᱵᱚᱣᱟᱜ ᱥᱟᱱᱛᱟᱲ ᱥᱚᱢᱟᱡᱽ ᱨᱮᱱᱟᱜ ᱟᱹᱨᱤᱪᱟᱹᱞᱤ ᱡᱚᱛᱚᱣᱟᱜ ᱟᱫ ᱪᱟᱵᱟᱜᱼᱟ᱾ ᱟᱹᱰᱤᱜᱟᱱ ᱦᱚᱲ ᱴᱷᱮᱱ ᱫᱚ ᱱᱚᱣᱟ ᱦᱚᱸ ᱠᱩᱠᱞᱤ ᱛᱟᱦᱮᱱ ᱠᱟᱱᱟ, ᱯᱟᱞᱮᱫ ᱯᱟᱨᱢᱤᱥᱚᱱ ᱵᱟᱝ ᱦᱟᱛᱟᱣ ᱟᱠᱟᱱ ᱛᱟᱦᱮᱸᱫ᱾ 6/4/2022 ᱦᱤᱞᱳᱜ ᱯᱟᱨᱢᱤᱥᱚᱱ ᱫᱚ ᱮᱢ ᱟᱠᱟᱱ ᱛᱟᱦᱮᱸᱫ, ᱟᱨ ᱚᱱᱟ ᱨᱮᱱᱟᱜ ᱨᱤᱯᱞᱟᱭ ᱵᱟᱝ ᱠᱚ ᱨᱩᱣᱟᱹᱲ ᱟᱠᱟᱫ ᱛᱟᱦᱮᱸᱫ, ᱡᱟᱦᱟᱸ ᱫᱚ ᱯᱷᱳᱱ ᱠᱟᱛᱮ ᱠᱩᱞᱤ ᱵᱟᱲᱟ ᱠᱮᱫ ᱠᱚ ᱠᱷᱟᱱ ᱦᱚᱸ ᱴᱷᱤᱠ ᱜᱮᱭᱟ, ᱴᱷᱤᱠ ᱜᱮᱭᱟ ᱢᱮᱱ ᱠᱟᱛᱮ, ᱡᱟᱦᱟᱸ ᱫᱚ 29/4/2022 ᱦᱤᱞᱳᱜ ᱟᱠᱚ ᱨᱤᱯᱞᱟᱭ ᱦᱚᱴᱟᱛ ᱵᱟᱝᱟ ᱠᱚ ᱢᱮᱱ ᱠᱮᱜᱼᱟ᱾ ᱱᱚᱣᱟ ᱨᱮᱱᱟᱜ ᱠᱟᱨᱚᱱ ᱫᱚ ᱪᱮᱫ? ᱱᱚᱣᱟ ᱨᱮᱱᱟᱜ ᱠᱟᱨᱚᱱ ᱫᱚ ᱪᱮᱫ ᱦᱩᱭ ᱫᱟᱲᱮᱭᱟᱜᱼᱟ? ᱱᱩᱠᱩ ᱵᱟᱝ ᱠᱚᱨᱟᱣ ᱦᱚᱪᱚ ᱟᱠᱚ ᱨᱮᱱᱟᱜ ᱠᱟᱱᱟ᱾ ᱱᱚᱣᱟ ᱠᱷᱚᱱᱟᱜ ᱢᱟᱲᱟᱝ ᱨᱮ ᱡᱩᱫᱤ ᱮᱢ ᱞᱮᱠᱷᱟᱱ ᱫᱚ ᱱᱚᱣᱟ ᱡᱟᱦᱟᱸ ᱞᱮᱠᱟᱛᱮ ᱦᱚᱭᱛᱳ ᱦᱩᱭ ᱠᱚᱜᱼᱟ, ᱢᱮᱱᱠᱷᱟᱱ ᱦᱚᱴᱟᱛ ᱱᱩᱠᱩ ᱮᱢᱟ ᱠᱚ ᱠᱷᱟᱱ ᱱᱚᱣᱟ ᱡᱤᱱᱤᱥ ᱵᱟᱠᱚ ᱦᱩᱭ ᱫᱟᱲᱮᱭᱟᱜᱼᱟ᱾ ᱱᱚᱣᱟ ᱜᱮ ᱛᱟᱠᱚ ᱥᱚᱨᱠᱟᱨᱟᱜ ᱯᱞᱟᱱ᱾ ᱤᱧ ᱥᱟᱝᱠᱷᱟᱨ ᱵᱟᱥᱠᱮ, ᱥᱮᱸᱜᱮᱞ ᱥᱟᱨᱱᱟ ᱫᱷᱚᱨᱚᱢ ᱢᱟᱰᱣᱟ ᱯᱨᱮᱥᱤᱰᱮᱱᱴ, ᱳᱰᱤᱥᱟ ᱯᱨᱚᱫᱮᱥ᱾ ᱛᱮᱦᱮᱧ ᱡᱟᱦᱟᱸ ᱠᱟᱨᱡᱚᱠᱨᱚᱢ ᱨᱟᱸᱪᱤ ᱞᱟᱹᱜᱤᱫ ᱞᱮ ᱪᱟᱞᱟᱜ ᱠᱟᱱ ᱛᱟᱦᱮᱸᱫ, ᱱᱚᱣᱟ ᱥᱟᱱᱛᱟᱲᱤ ᱨᱟᱡᱽ ᱯᱟᱹᱨᱥᱤ ᱡᱷᱟᱲᱠᱷᱚᱸᱰ ᱯᱚᱱᱚᱛ ᱨᱮ ᱦᱩᱭᱩᱜ ᱢᱟ, ᱢᱮᱱᱠᱷᱟᱱ ᱦᱚᱴᱟᱛ ᱛᱮᱦᱮᱧ 11:30 ᱵᱟᱡᱮ 29 ᱮᱯᱨᱤᱞ 2022 ᱨᱮᱞᱮ ᱧᱟᱢ ᱠᱮᱜᱼᱟ ᱱᱚᱣᱟ ᱴᱨᱮᱱ ᱡᱷᱚᱨᱟᱰᱤ ᱨᱮᱞᱣᱮ ᱥᱴᱮᱥᱚᱱ ᱨᱮ᱾ ᱱᱚᱣᱟ ᱠᱷᱚᱵᱚᱨ ᱞᱮ ᱵᱟᱲᱟᱭ ᱠᱮᱫ ᱛᱮ ᱛᱮᱦᱮᱧ ᱟᱹᱰᱤ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸ ᱠᱟᱹᱢᱤ ᱦᱚᱨᱟᱭ ᱥᱟᱯᱲᱟᱣ ᱞᱮᱜᱼᱟ, ᱱᱚᱣᱟ ᱡᱷᱟᱲᱠᱷᱚᱸᱰ ᱥᱚᱨᱠᱟᱨ, ᱦᱮᱢᱚᱱᱛᱚ ᱥᱚᱨᱠᱟᱨ, ᱨᱟᱸᱪᱤ ᱡᱤᱞᱟ ᱯᱨᱚᱥᱟᱥᱚᱱ ᱢᱟᱫᱽᱫᱷᱚᱢ ᱛᱮ ᱫᱣᱟᱨᱟ ᱱᱚᱣᱟᱭ ᱵᱚᱱᱫ ᱠᱮᱫ ᱛᱮ ᱟᱞᱮ ᱱᱤᱛᱚᱜ ᱟᱹᱰᱤ ᱨᱟᱹᱜᱤ ᱨᱮ ᱢᱮᱱᱟᱜ ᱞᱮᱭᱟ᱾ ᱩᱱᱤ ᱵᱤᱨᱳᱫᱷ ᱛᱮ ᱛᱮᱦᱮᱧ ᱱᱚᱣᱟ ᱡᱷᱚᱨᱟᱰᱤ ᱨᱮᱞᱣᱮ ᱥᱴᱮᱥᱚᱱ ᱨᱮ ᱨᱟᱸᱪᱤ ᱡᱤᱞᱟ ᱯᱨᱚᱥᱟᱥᱚᱱ ᱵᱤᱨᱳᱫᱷ ᱨᱮ ᱢᱩᱨᱫᱟᱵᱟᱫᱮᱜᱼᱟ ᱥᱮ ᱠᱩᱥᱚᱯᱩᱛᱚᱲᱟ ᱫᱟᱦᱚ ᱠᱮᱜᱼᱟ᱾ ᱚᱱᱟ ᱟᱵᱚᱨᱤᱱ ᱯᱟᱹᱨᱥᱤ ᱫᱩᱞᱟᱹᱲᱤᱭᱟᱹ ᱪᱮ ᱡᱟᱦᱟᱸᱭ ᱠᱚ ᱥᱟᱱᱛᱟᱞᱤ ᱵᱷᱟᱥᱟ ᱫᱩᱞᱟᱹᱲᱤᱭᱟᱹ ᱵᱚᱭᱦᱟ ᱠᱚ ᱵᱤᱦᱟᱨ, ᱵᱮᱝᱜᱚᱞ, ᱟᱥᱟᱢ, ᱳᱰᱤᱥᱟ, ᱡᱷᱟᱲᱠᱷᱚᱸᱰ ᱥᱟᱞᱟᱜ ᱛᱮ ᱱᱮᱯᱟᱞ, ᱵᱟᱝᱞᱟᱫᱮᱥ, ᱵᱷᱩᱴᱟᱱ ᱠᱚᱨᱮ ᱠᱷᱚᱱᱟᱜ ᱦᱚᱸ ᱟᱭᱢᱟ ᱥᱟᱱᱛᱟᱲ ᱠᱚ ᱦᱤᱡᱩᱜ ᱠᱟᱱ ᱛᱟᱦᱮᱸᱫ᱾ ᱱᱚᱝᱠᱟ ᱜᱮ ᱟᱭᱢᱟ ᱦᱚᱲ ᱜᱮ ᱟᱛᱨᱟ ᱦᱚᱨ ᱠᱚᱨᱮ ᱠᱷᱚᱱᱟᱜ ᱠᱚ ᱨᱩᱣᱟᱹᱲ ᱮᱱᱟ᱾ ᱚᱠᱚᱭ ᱫᱚ ᱵᱚᱥ ᱜᱟᱹᱰᱤ ᱵᱷᱟᱲᱟ ᱠᱟᱛᱮ ᱥᱮ ᱨᱤᱡᱟᱨᱵᱷ ᱠᱟᱛᱮ ᱠᱚ ᱦᱤᱡᱩᱜ ᱨᱮᱱᱟᱜ ᱠᱚ ᱤᱭᱟᱹ ᱞᱮᱫ ᱛᱟᱦᱮᱸᱫ, ᱮᱰᱵᱷᱟᱱᱥ ᱠᱚᱠᱚ ᱮᱢ ᱞᱮᱫ ᱛᱟᱦᱮᱸᱫ, ᱢᱮᱱᱠᱷᱟᱱ ᱚᱱᱟ ᱞᱟᱹᱜᱤᱫ ᱟᱹᱰᱤᱜᱟᱱ ᱠᱷᱮᱛᱤ ᱦᱩᱭ ᱠᱟᱱᱟ᱾ ᱢᱮᱱᱠᱷᱟᱱ ᱱᱚᱣᱟ ᱠᱷᱮᱛᱤ ᱯᱩᱨᱚᱱ ᱚᱠᱚᱭ ᱮᱢᱚᱜᱼᱟᱭ? ᱱᱤᱛᱚᱜ ᱫᱚ ᱱᱚᱝᱠᱟᱱᱟᱜ ᱮᱴᱠᱮᱴᱚᱬᱮ ᱨᱮ ᱢᱮᱱᱟᱜ ᱵᱚᱱ ᱛᱩᱞᱩᱡ ᱟᱹᱰᱤᱜᱟᱱ ᱟᱭᱢᱟ ᱥᱟᱱᱛᱟᱲ ᱫᱚᱠᱚ ᱢᱮᱱᱮᱜᱼᱟ, ᱥᱮᱸᱜᱮᱞ ᱚᱵᱷᱤᱭᱟᱱ ᱱᱚᱜᱼᱚ ᱱᱚᱝᱠᱟᱭᱮᱱᱟ ᱠᱚ, ᱱᱚᱜᱼᱚ ᱱᱚᱝᱠᱟ ᱠᱮᱜᱼᱟ ᱠᱚ᱾ ᱟᱫᱚ ᱱᱚᱰᱮ ᱟᱹᱞᱤᱧ ᱥᱟᱱᱟᱢ ᱠᱚ ᱡᱟᱦᱟᱸᱭ ᱱᱤᱛᱚᱜ ᱫᱷᱟᱹᱨᱤᱡ ᱥᱮᱸᱜᱮᱞ ᱵᱤᱨᱳᱫᱷ ᱨᱮ ᱱᱚᱝᱠᱟ ᱠᱚ, ᱱᱚᱣᱟ ᱵᱷᱟᱥᱟ ᱵᱤᱨᱳᱫᱷ ᱨᱮᱠᱚ ᱠᱚᱢᱮᱱᱴᱮᱜᱼᱟ ᱠᱚ, ᱨᱚᱲᱮᱜᱼᱟ ᱠᱚ, ᱱᱩᱠᱩ ᱠᱚ ᱞᱟᱹᱜᱤᱫ ᱱᱚᱣᱟ ᱜᱮ ᱞᱟᱹᱭ ᱥᱟᱱᱟ ᱞᱤᱧᱟ ᱡᱮ ᱱᱚᱣᱟ ᱫᱚ ᱥᱮᱸᱜᱮᱞ ᱚᱵᱷᱤᱭᱟᱱᱟᱜ ᱫᱚ ᱵᱟᱝ ᱠᱟᱱᱟ, ᱥᱟᱱᱟᱢ ᱥᱟᱱᱛᱟᱲ ᱠᱚᱣᱟᱜ ᱠᱟᱱᱟ᱾ ᱢᱮᱱᱠᱷᱟᱱ ᱱᱚᱝᱠᱟᱱᱟᱜ ᱡᱤᱱᱤᱥ ᱡᱩᱫᱤ ᱟᱵᱚ ᱵᱚᱱ ᱵᱤᱨᱳᱫᱷᱟ, ᱛᱟᱦᱚᱞᱮ ᱠᱷᱟᱱ ᱥᱟᱱᱛᱟᱲ ᱥᱚᱢᱟᱡᱽ ᱜᱮᱵᱚᱱ ᱵᱤᱨᱳᱫᱷᱮᱫ ᱞᱮᱠᱟ, ᱥᱟᱱᱛᱟᱲ ᱯᱟᱹᱨᱥᱤ ᱜᱮᱵᱚᱱ ᱵᱤᱨᱳᱫᱷᱮᱫ ᱞᱮᱠᱟ, ᱥᱟᱱᱛᱟᱲ ᱵᱷᱟᱥᱟ ᱵᱚᱱ ᱵᱤᱨᱳᱫᱷᱮᱫ ᱞᱮᱠᱟ, ᱥᱟᱱᱛᱟᱲ ᱥᱚᱢᱟᱡᱽ ᱜᱚᱲᱚᱣᱟᱜ ᱞᱟᱹᱜᱤᱫ ᱟᱵᱚ ᱵᱚᱱ ᱨᱤᱠᱟᱹ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱ ᱞᱮᱠᱟ ᱱᱩᱱᱟᱹᱜ ᱢᱟᱨᱟᱝ ᱩᱭᱦᱟᱹᱨ ᱵᱷᱟᱵᱽᱱᱟ ᱥᱮ ᱱᱩᱱᱟᱹᱜ ᱢᱟᱨᱟᱝ ᱢᱟᱨᱟᱝ ᱥᱟᱹᱨᱤᱭᱟᱜ ᱠᱟᱛᱷᱟ ᱞᱟᱹᱞᱟᱹᱭ ᱞᱟᱹᱜᱤᱫ ᱫᱤᱥᱚᱢ ᱨᱮ ᱢᱤᱫᱴᱟᱝ ᱜᱟᱱ ᱦᱚᱸ ᱦᱚᱲ ᱵᱟᱠᱚ ᱚᱰᱚᱠ ᱞᱮᱱᱟ᱾ ᱱᱩᱱᱟᱹᱜ ᱜᱟᱱ ᱥᱚᱝᱜᱚᱴᱷᱚᱱ ᱢᱮᱱᱟᱜ ᱠᱚᱣᱟ ᱵᱷᱟᱨᱚᱛ ᱫᱤᱥᱚᱢ ᱨᱮ ᱥᱟᱱᱛᱟᱲ ᱠᱚ ᱪᱮᱛᱟᱱ ᱨᱮ, ᱢᱮᱱᱠᱷᱟᱱ ᱱᱚᱝᱠᱟᱱᱟᱜ ᱩᱭᱦᱟᱹᱨ ᱥᱮ ᱱᱚᱝᱠᱟᱱᱟᱜ ᱵᱷᱟᱵᱽᱱᱟ ᱫᱚ ᱚᱠᱚᱭ ᱦᱚᱸ ᱛᱮᱦᱮᱧ ᱫᱷᱟᱹᱨᱤᱡ ᱵᱟᱠᱚ ᱟᱹᱜᱩ ᱟᱠᱟᱫ ᱵᱚᱱᱟ᱾ ᱡᱟᱭᱦᱳᱠ, ᱱᱩᱭ ᱛᱮᱦᱮᱧ ᱟᱵᱚᱣᱟᱜ ᱡᱷᱟᱲᱠᱷᱚᱸᱰ ᱫᱤᱥᱚᱢ ᱨᱮ ᱟᱵᱚᱣᱟᱜ ᱯᱩᱭᱞᱩ ᱨᱟᱡᱽ ᱵᱷᱟᱥᱟ ᱦᱩᱭᱩᱜ ᱢᱟ ᱢᱮᱱᱛᱮ ᱟᱨ ᱥᱟᱨᱱᱟ ᱫᱷᱚᱨᱚᱢ ᱠᱳᱰ ᱵᱷᱟᱨᱚᱛ ᱨᱮᱱᱟᱜ ᱥᱚᱝᱵᱤᱫᱷᱟᱱ ᱞᱮᱠᱟᱛᱮ ᱟᱸᱜᱚᱪᱚᱜ ᱢᱟ, ᱢᱟᱱᱚᱛᱚᱜ ᱢᱟ, ᱟᱨ ᱱᱚᱣᱟ ᱠᱤᱱ ᱵᱟᱱᱟᱨ ᱵᱷᱟᱨᱚᱛ ᱥᱮᱫ ᱠᱷᱚᱱᱟᱜ ᱢᱟᱱᱚᱛ ᱫᱚᱦᱚᱜ ᱢᱟ ᱢᱮᱱᱛᱮ ᱱᱩᱱᱟᱹᱜ ᱢᱟᱨᱟᱝ ᱢᱟᱨᱟᱝ ᱠᱩᱠᱢᱩ ᱛᱮᱦᱮᱧ ᱫᱷᱟᱹᱨᱤᱡ ᱛᱮ ᱚᱠᱚᱭ ᱦᱚᱸ ᱵᱟᱠᱚ ᱟᱹᱜᱩ ᱟᱠᱟᱫ ᱵᱚᱱᱟ᱾ ᱢᱮᱱᱠᱷᱟᱱ ᱱᱩᱭ ᱞᱮᱠᱟᱱ ᱦᱚᱲ ᱠᱚ ᱛᱮᱦᱮᱧ ᱡᱩᱫᱤ ᱵᱚᱱ ᱵᱤᱨᱳᱫᱷ ᱠᱚᱣᱟ, ᱱᱚᱝᱠᱟᱱ ᱦᱚᱲ ᱠᱚᱵᱚᱱ ᱵᱤᱨᱳᱫᱷ ᱠᱚᱣᱟ, ᱛᱟᱦᱚᱞᱮ ᱠᱷᱟᱱ ᱟᱵᱚ ᱫᱚ ᱱᱚᱣᱟ ᱥᱟᱱᱛᱟᱲ ᱥᱚᱢᱟᱡᱽ ᱱᱤᱝᱠᱟᱹ ᱡᱟᱦᱟᱸ ᱞᱮᱠᱟ ᱢᱮᱱᱟᱜ ᱛᱟᱵᱚᱱᱟ, ᱱᱤᱝᱠᱟᱹ ᱨᱮᱜᱮ ᱩᱱᱩᱢ ᱟᱫᱚᱜ ᱞᱟᱹᱜᱤᱫ ᱟᱵᱚ ᱫᱚᱵᱚᱱ ᱪᱟᱵᱟᱜᱼᱟ ᱱᱤᱝᱠᱟᱹ ᱨᱮᱜᱮ᱾ ᱱᱩᱠᱤᱱᱟᱜ ᱩᱭᱦᱟᱹᱨ ᱞᱮᱠᱟ ᱛᱮᱦᱮᱧ ᱫᱷᱟᱹᱨᱤᱡ ᱚᱠᱚᱭ ᱥᱚᱝᱜᱚᱴᱷᱚᱱ ᱥᱮ ᱚᱠᱚᱭ ᱦᱚᱲ ᱦᱚᱸ ᱟᱹᱣᱨᱤ ᱠᱚ ᱦᱩᱭᱟ᱾ ᱛᱮᱦᱮᱧ ᱵᱷᱟᱥᱟ ᱮᱭᱤᱴ ᱥᱤᱰᱩᱞ, ᱡᱟᱦᱟᱸ ᱫᱚ 22 ᱰᱤᱥᱮᱢᱵᱚᱨ 2003 ᱮᱭᱤᱴ ᱥᱤᱰᱩᱞ ᱵᱷᱟᱥᱟ ᱦᱚᱸ ᱟᱹᱠᱤᱱᱟᱜ ᱟᱹᱭᱩᱨ ᱦᱚᱛᱮᱡ ᱛᱮᱜᱮ ᱦᱩᱭ ᱟᱠᱟᱱᱟ᱾ ᱟᱨ ᱛᱮᱦᱮᱧ ᱱᱚᱣᱟ ᱨᱟᱡᱽ ᱯᱟᱹᱨᱥᱤ ᱦᱚᱸ ᱱᱩᱠᱤᱱ ᱦᱚᱛᱮᱡ ᱛᱮᱜᱮ ᱦᱩᱭᱩᱜᱼᱟ, ᱡᱩᱫᱤ ᱥᱟᱸᱜᱮ ᱦᱚᱲ ᱵᱚᱱ ᱜᱚᱲᱚ ᱟᱹᱠᱤᱱᱟ ᱟᱨ ᱱᱚᱣᱟ ᱵᱚᱱ ᱵᱩᱡᱷᱟᱹᱣᱟ᱾ ᱟᱨ ᱱᱚᱣᱟ ᱫᱚ ᱟᱹᱠᱤᱱ ᱮᱠᱞᱟᱣᱟᱜ ᱫᱚ ᱵᱟᱝ ᱠᱟᱱᱟ ᱡᱮ ᱱᱩᱠᱤᱱ ᱱᱚᱣᱟ ᱠᱤᱱ ᱦᱩᱭ ᱞᱮᱠᱷᱟᱱ, ᱱᱚᱣᱟ ᱠᱚᱠᱤᱱ ᱦᱩᱭ ᱞᱮᱠᱷᱟᱱ ᱟᱹᱠᱤᱱ ᱡᱟᱦᱟᱸ ᱛᱤᱥᱚᱜ ᱵᱚᱸᱜᱟ ᱛᱟᱞᱟᱜ ᱫᱤᱱ ᱨᱮ ᱟᱹᱠᱤᱱ ᱥᱟᱞᱟᱜ ᱠᱤᱱ ᱤᱫᱤ ᱛᱚᱨᱟᱭᱟ, ᱱᱚᱝᱠᱟᱱᱟᱜ ᱡᱤᱱᱤᱥ ᱠᱚᱫᱚ ᱵᱟᱝ ᱠᱟᱱᱟ᱾ ᱛᱮᱦᱮᱧ ᱟᱵᱚ ᱠᱚ ᱞᱟᱹᱜᱤᱫ ᱠᱤᱱ ᱠᱚᱨᱟᱣ ᱟᱵᱚᱱ ᱠᱟᱱᱟ᱾ ᱱᱚᱣᱟ ᱩᱭᱦᱟᱹᱨ ᱠᱟᱛᱮ ᱥᱟᱱᱟᱢ ᱦᱚᱲ ᱱᱚᱣᱟ ᱨᱮ ᱜᱚᱲᱚᱜ ᱢᱟ, ᱱᱚᱣᱟ ᱨᱮ ᱵᱟᱝ ᱵᱤᱨᱳᱫᱷ ᱠᱟᱛᱮ, ᱱᱚᱣᱟ ᱨᱮ ᱵᱟᱝ ᱵᱟᱹᱭᱨᱤ ᱠᱟᱛᱮ, ᱱᱚᱣᱟ ᱨᱮᱵᱚᱱ ᱜᱚᱲᱚᱣᱟᱜ ᱢᱟ᱾ ᱢᱟ ᱮᱱᱠᱷᱟᱱ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱᱟᱜ ᱥᱟᱭ ᱥᱟᱭ ᱞᱟᱥᱟᱲᱦᱮᱫ ᱜᱩᱱ ᱢᱟᱱᱟᱣ ᱡᱚᱦᱟᱨ᱾